ᱡᱚᱦᱟᱨ ᱜᱟᱛᱮ ᱠᱚ, ᱤᱧ ᱜᱮ ᱨᱟᱡᱩ ᱥᱚᱨᱮᱱ᱾ ᱛᱮᱦᱮᱧ ᱟᱹᱰᱤ ᱨᱟᱹᱥᱠᱟᱹ ᱥᱟᱞᱟᱜ ᱢᱤᱫᱴᱟᱝ ᱠᱷᱚᱵᱚᱨᱤᱧ ᱵᱟᱲᱟᱭ ᱦᱚᱪᱚᱭᱮᱫ ᱵᱚᱱᱟ᱾ ᱟᱨ ᱱᱚᱣᱟ ᱨᱟᱹᱥᱠᱟᱹ ᱠᱷᱚᱵᱚᱨ ᱫᱚ ᱠᱟᱱᱟ, ᱱᱚᱜᱼᱚᱭ ᱯᱮ ᱧᱮᱞᱮᱫ ᱠᱟᱱ, ᱱᱚᱣᱟ ᱫᱚ ᱤᱧᱟᱹᱜ ᱦᱳᱢ ᱥᱴᱩᱰᱤᱭᱳ ᱠᱟᱱᱟ᱾ ᱯᱩᱨᱟᱹ ᱫᱚ ᱵᱟᱝ ᱠᱚᱢᱯᱞᱤᱴᱟ, ᱢᱮᱱᱠᱷᱟᱱ ᱱᱚᱰᱮ ᱱᱤᱛ ᱦᱚᱸ ᱠᱟᱹᱢᱤ ᱪᱟᱞᱟᱜ ᱠᱟᱱᱟ᱾ ᱟᱯᱮ ᱠᱚ ᱡᱩᱫᱤ ᱤᱧ ᱥᱟᱶᱛᱮ ᱠᱟᱹᱢᱤ ᱨᱮᱱᱟᱜ ᱤᱪᱪᱷᱟ ᱢᱮᱱᱟᱜ ᱛᱟᱯᱮᱭᱟ, ᱛᱚ ᱤᱧ ᱥᱟᱶ ᱯᱮ ᱠᱚᱱᱴᱮᱠᱴ ᱫᱟᱲᱮᱭᱟᱜᱼᱟ᱾ ᱟᱨ ᱡᱚᱦᱟᱨ ᱜᱮ ᱥᱟᱱᱟᱢ ᱠᱚ᱾ ᱱᱚᱣᱟ ᱡᱟᱦᱟᱸ ᱮᱦᱚᱵ ᱨᱮ ᱵᱷᱤᱰᱤᱭᱳ ᱠᱞᱤᱯ ᱵᱚᱱ ᱧᱮᱞ ᱠᱮᱫᱟ, ᱟᱨ ᱱᱚᱣᱟ ᱵᱷᱤᱰᱤᱭᱳ ᱠᱞᱤᱯ ᱧᱮᱞ ᱠᱟᱛᱮ ᱟᱵᱚ ᱠᱚ ᱡᱚᱛᱚ ᱵᱚᱱ ᱵᱩᱡᱷᱟᱹᱣ ᱠᱮᱫᱟ, ᱡᱟᱦᱟᱸ ᱫᱚ ᱨᱟᱡᱩ ᱥᱚᱨᱮᱱ ᱫᱟ ᱢᱤᱫᱴᱮᱡ ᱥᱴᱩᱰᱤᱭᱳ ᱳᱯᱮᱱ ᱠᱮᱫᱟ, ᱡᱟᱦᱟᱸ ᱫᱚ ᱟᱭᱟᱜ ᱦᱳᱢ ᱥᱴᱩᱰᱤᱭᱳ ᱠᱟᱱ᱾ ᱟᱨ ᱱᱚᱣᱟ ᱥᱴᱩᱰᱤᱭᱳ ᱨᱮ ᱵᱟᱲᱟᱭ ᱧᱟᱢ ᱞᱟᱹᱜᱤᱫ ᱛᱮᱫᱚ ᱢᱮᱛᱟᱜ ᱢᱮ ᱥᱮᱨᱮᱧ ᱨᱮᱠᱚᱨᱰᱤᱝ ᱟᱥᱚᱠᱟᱛᱮ ᱟᱹᱰᱤ ᱢᱚᱡᱽ ᱦᱩᱭᱩᱜᱼᱟ᱾ ᱛᱚ ᱨᱟᱡᱩ ᱥᱚᱨᱮᱱ ᱥᱮ ᱨᱟᱡᱩ ᱫᱟ ᱟᱵᱚ ᱠᱚ ᱞᱟᱹᱜᱤᱫ ᱢᱤᱫᱴᱮᱡ ᱨᱟᱹᱥᱠᱟᱹ ᱠᱷᱚᱵᱚᱨᱮ ᱟᱹᱜᱩ ᱠᱟᱫᱟ᱾ ᱨᱟᱹᱥᱠᱟᱹ ᱠᱷᱚᱵᱚᱨ ᱫᱚ ᱱᱚᱣᱟ ᱜᱮ, ᱡᱟᱦᱟᱸ ᱫᱚ ᱟᱭᱟᱜ ᱱᱟᱣᱟ ᱥᱴᱩᱰᱤᱭᱳ ᱠᱟᱱᱟ ᱟᱨ ᱚᱱᱟ ᱱᱟᱣᱟ ᱥᱴᱩᱰᱤᱭᱳ ᱠᱷᱚᱱ ᱢᱤᱫᱴᱮᱡ ᱥᱮᱨᱮᱧ ᱠᱚ ᱨᱮᱠᱚᱨᱰᱤᱝ ᱠᱟᱫᱟ, ᱡᱟᱦᱟᱸ ᱫᱚ ᱚᱱᱟ ᱥᱮᱨᱮᱧ ᱠᱚ ᱨᱮᱠᱚᱨᱰᱤᱝ ᱠᱟᱫ, ᱚᱱᱟᱨᱮ ᱢᱮᱛᱟᱜ ᱢᱮ ᱟᱵᱚ ᱨᱟᱡᱩ ᱫᱟ ᱜᱮ ᱟᱲᱟᱝ ᱮ ᱮᱢ ᱠᱟᱫᱟ, ᱟᱭᱟᱜ ᱞᱤᱴᱷᱩᱨ ᱟᱲᱟᱝ ᱛᱮ ᱟᱲᱟᱝ ᱠᱟᱫᱟᱭ᱾ ᱟᱨ ᱱᱚᱣᱟ ᱥᱮᱨᱮᱧ ᱨᱮᱠᱚᱨᱰᱤᱝ ᱠᱟᱛᱮ ᱯᱩᱨᱟᱹᱣ ᱮᱱᱟ ᱟᱨ ᱱᱚᱣᱟ ᱨᱮ ᱮᱞᱵᱟᱢ ᱵᱷᱤᱰᱤᱭᱳ ᱠᱚ ᱩᱰᱩᱠ ᱪᱩᱠᱟᱹᱣ ᱠᱟᱫᱟ᱾ ᱛᱚ ᱮᱞᱵᱟᱢ ᱵᱷᱤᱰᱤᱭᱳ ᱫᱚ ᱠᱚᱢᱤᱠ ᱥᱚᱝ ᱵᱷᱤᱰᱤᱭᱳ ᱜᱮ ᱦᱮᱡ ᱟᱠᱟᱱ ᱛᱟᱭᱟ᱾ ᱟᱨ ᱚᱱᱟ ᱫᱚ ᱢᱮᱱᱟᱜᱼᱟ ᱥᱟᱜᱮᱱ ᱥᱟᱠᱟᱢ ᱤᱭᱩᱴᱩᱵᱽ ᱪᱮᱱᱮᱞ ᱨᱮ, ᱟᱨ ᱡᱟᱦᱟᱸ ᱫᱚ ᱦᱤᱨᱳ ᱞᱮᱠᱟᱛᱮ ᱵᱚᱱ ᱧᱮᱞ ᱧᱟᱢᱮᱭᱟ ᱵᱤᱥᱟᱞ ᱥᱚᱨᱮᱱ᱾ ᱛᱚ ᱜᱟᱛᱮ ᱠᱚ, ᱡᱟᱦᱟᱸᱭ ᱠᱚ ᱱᱚᱣᱟ ᱠᱚᱢᱤᱠ ᱥᱚᱝ ᱵᱷᱤᱰᱤᱭᱳ ᱵᱟᱯᱮ ᱧᱮᱞ ᱠᱟᱜ ᱠᱷᱟᱡ, ᱥᱟᱜᱮᱱ ᱥᱟᱠᱟᱢ ᱤᱭᱩᱴᱩᱵᱽ ᱪᱮᱱᱮᱞ ᱪᱟᱞᱟᱜ ᱛᱟᱵᱚᱱ ᱯᱮ ᱟᱨ ᱧᱮᱞ ᱛᱟᱵᱚᱱ ᱯᱮ᱾ ᱱᱚᱣᱟ ᱵᱷᱟᱨᱚᱛ ᱫᱤᱥᱚᱢ ᱨᱮ ᱱᱩᱭᱟᱜ ᱥᱮᱨᱮᱧ ᱛᱮ, ᱱᱩᱭᱟᱜ ᱟᱲᱟᱝ ᱛᱮ ᱯᱩᱨᱟᱹ ᱫᱤᱞ ᱫᱤᱞᱟᱹᱣ ᱠᱟᱱᱟ᱾ ᱟᱨ ᱵᱟᱲᱟᱭ ᱜᱮᱭᱟᱵᱚᱱ ᱨᱟᱡᱩ ᱫᱟ ᱥᱮᱨᱮᱧ ᱫᱚ ᱛᱤᱱᱟᱹᱜ ᱦᱟᱴ ᱦᱟᱴ ᱜᱮ ᱦᱤᱡᱩᱜ ᱠᱟᱱᱟ, ᱡᱟᱦᱟᱸ ᱫᱚ ᱛᱤᱱᱟᱹᱜ ᱴᱚᱯ ᱴᱚᱯ ᱦᱤᱡᱩᱜ ᱠᱟᱱᱟ, ᱛᱤᱱᱟᱹᱜ ᱦᱤᱴ ᱦᱤᱴ ᱥᱮᱨᱮᱧ ᱦᱤᱡᱩᱜ ᱠᱟᱱᱟ᱾ ᱡᱟᱦᱟᱸ ᱫᱚ ᱜᱟᱛᱮ ᱵᱚᱱ ᱵᱟᱲᱟᱭ ᱜᱮ, ᱱᱩᱭᱟᱜ ᱥᱮᱨᱮᱧ ᱦᱚᱲ ᱵᱟᱠᱚ ᱪᱤᱱᱦᱟᱹᱯ ᱞᱮᱠᱷᱟᱡ, ᱢᱮᱱᱠᱷᱟᱱ ᱱᱩᱭᱟᱜ ᱥᱮᱨᱮᱧ ᱫᱚ ᱱᱤᱦᱟᱹᱛ ᱠᱚ ᱵᱟᱲᱟᱭ ᱜᱮᱭᱟ, ᱡᱟᱦᱟᱸ ᱫᱚ ᱱᱚᱣᱟ ᱫᱚ ᱨᱟᱡᱩ ᱫᱟᱣᱟᱜ ᱥᱮᱨᱮᱧ ᱠᱟᱱᱟ᱾ ᱟᱨ ᱨᱟᱡᱩ ᱫᱟᱣᱟᱜ ᱥᱮᱨᱮᱧ ᱚᱠᱚᱭᱴᱟᱜ ᱦᱚᱸ ᱵᱟᱠᱚ ᱵᱟᱲᱟᱭᱟ, ᱚᱱᱠᱟᱱ ᱠᱟᱛᱷᱟ ᱜᱮ ᱵᱟᱝ ᱠᱟᱱᱟ᱾ ᱢᱮᱱᱛᱮ ᱠᱟᱹᱴᱤᱡ ᱠᱷᱚᱱ ᱞᱟᱹᱴᱩ ᱫᱷᱟᱹᱵᱤᱡ, ᱜᱤᱫᱽᱨᱟᱹ ᱠᱷᱚᱱ ᱦᱟᱲᱟᱢ ᱦᱚᱲ ᱫᱷᱟᱹᱵᱤᱡ ᱱᱩᱭᱟᱜ ᱥᱮᱨᱮᱧ ᱟᱹᱰᱤ ᱡᱳᱨ ᱠᱚ ᱠᱩᱥᱤᱭᱟᱜ ᱠᱟᱱᱟ, ᱥᱮ ᱟᱹᱰᱤ ᱟᱸᱴ ᱯᱮᱭᱟᱨ ᱟᱨ ᱫᱩᱞᱟᱹᱲ ᱟᱨ ᱥᱟᱯᱳᱨᱴ ᱠᱚ ᱮᱢᱟᱣᱟᱜ ᱠᱟᱱᱟ᱾ ᱪᱮᱫᱟᱜ ᱥᱮ ᱨᱟᱡᱩ ᱫᱟ ᱦᱚᱸ ᱟᱹᱰᱤ ᱨᱟᱹᱥᱠᱟᱹ ᱟᱨ ᱟᱹᱰᱤ ᱠᱩᱥᱤ ᱵᱩᱡᱷᱟᱹᱣᱮᱫ ᱠᱟᱱᱟ᱾ ᱡᱟᱦᱟᱸ ᱫᱚ ᱜᱟᱛᱮ ᱠᱚ, ᱱᱩᱭᱟᱜ ᱵᱷᱤᱰᱤᱭᱳ ᱵᱚᱱ ᱧᱮᱞ ᱛᱟᱭ ᱠᱷᱟᱡ ᱥᱮ ᱱᱩᱭᱟᱜ ᱥᱮᱨᱮᱧ ᱵᱚᱱ ᱟᱸᱡᱚᱢ ᱞᱮᱛᱟᱭ ᱠᱷᱟᱡ, ᱢᱚᱱᱮ ᱡᱤᱣᱤ ᱠᱷᱚᱱ, ᱚᱱᱛᱚᱨ ᱠᱷᱚᱱ ᱟᱹᱰᱤ ᱡᱤᱭᱟᱹᱲᱮᱢ ᱵᱩᱡᱷᱟᱹᱣᱟ᱾ ᱪᱮᱫᱟᱜ ᱥᱮ ᱱᱚᱝᱠᱟ ᱜᱮ ᱢᱚᱡᱽ ᱢᱚᱡᱽ ᱴᱚᱯᱚᱨ ᱴᱚᱯᱚᱨ ᱦᱤᱴ ᱦᱤᱴ ᱥᱮᱨᱮᱧ ᱟᱨ ᱦᱤᱴ ᱦᱤᱴ ᱜᱟᱱᱟᱭ ᱟᱹᱜᱩᱭᱮᱫ ᱠᱟᱱᱟ᱾ ᱥᱟᱶᱛᱮ ᱜᱟᱛᱮ ᱠᱚ, ᱱᱚᱣᱟ ᱵᱷᱤᱰᱤᱭᱳ ᱠᱳᱣᱟᱞᱤᱴᱤ ᱦᱚᱸ ᱟᱹᱰᱤ ᱢᱚᱡᱽ ᱢᱚᱡᱽ ᱦᱤᱡᱩᱜ ᱠᱟᱱ ᱛᱟᱭᱟ᱾ ᱛᱚ ᱜᱟᱛᱮ ᱠᱚ, ᱱᱚᱣᱟ ᱠᱷᱚᱡ ᱢᱚᱡᱽ ᱢᱚᱡᱽ ᱟᱨᱦᱚᱸ ᱯᱟᱥᱮᱡ ᱱᱤᱛᱚᱜ ᱦᱤᱡᱩᱜ ᱛᱟᱭᱟ᱾ ᱪᱮᱫᱟᱜ ᱥᱮ ᱱᱤᱛᱚᱜ ᱫᱚ ᱯᱟᱨᱥᱚᱱᱟᱞ ᱚᱲᱟᱜ ᱨᱮᱭᱟᱜ ᱥᱴᱩᱰᱤᱭᱳ ᱦᱩᱭᱮᱱ ᱛᱟᱭᱟ᱾ ᱟᱨ ᱟᱭᱟᱜ ᱚᱲᱟᱜ ᱨᱮᱭᱟᱜ ᱥᱴᱩᱰᱤᱭᱳ ᱱᱤᱛᱚᱜ ᱫᱚ ᱟᱹᱰᱤ ᱵᱮᱦᱛᱟᱨᱤᱱ ᱛᱟᱹᱨᱤᱠᱟ ᱛᱮ ᱵᱮᱱᱟᱣᱮᱫ ᱠᱟᱱᱟ᱾ ᱡᱟᱦᱟᱸ ᱫᱚ ᱜᱟᱛᱮ ᱠᱚ ᱵᱚᱱ ᱵᱟᱲᱟᱭ ᱜᱮᱭᱟ, ᱨᱟᱡᱩ ᱥᱚᱨᱮᱱ ᱥᱮ ᱢᱮᱛᱟᱜ ᱢᱮ ᱟᱭᱢᱟ ᱰᱷᱮᱨ ᱚᱱᱠᱟᱱ ᱥᱤᱝᱜᱟᱨ ᱢᱮᱱᱟᱜ ᱠᱚᱣᱟ, ᱡᱟᱦᱟᱸ ᱫᱚ ᱧᱮᱞ ᱵᱟᱲᱟ ᱟᱠᱟᱫ ᱜᱮᱭᱟ ᱵᱚᱱ, ᱡᱟᱦᱟᱸ ᱫᱚ ᱚᱱᱠᱟᱱ ᱠᱚ ᱥᱤᱝᱜᱟᱨ ᱥᱮ ᱩᱱᱠᱩ ᱦᱤᱴ ᱦᱤᱴ ᱦᱤᱨᱳ ᱠᱚ, ᱱᱩᱠᱩ ᱠᱚᱣᱟᱜ ᱦᱚᱸ ᱟᱯᱱᱟ ᱟᱯᱱᱤ ᱥᱴᱩᱰᱤᱭᱳ ᱛᱟᱦᱮᱸ ᱠᱟᱱ ᱛᱟᱠᱚᱣᱟ ᱥᱮ ᱢᱮᱱᱟᱜ ᱛᱟᱠᱚᱣᱟ᱾ ᱢᱮᱱᱠᱷᱟᱱ ᱜᱟᱛᱮ ᱠᱚ, ᱨᱟᱡᱩ ᱥᱚᱨᱮᱱᱟᱜ ᱥᱴᱩᱰᱤᱭᱳ ᱟᱭᱢᱟ ᱫᱤᱱ ᱠᱷᱚᱱ ᱵᱟᱝ ᱧᱮᱞ ᱧᱟᱢᱚᱜ ᱠᱟᱱᱟ᱾ ᱛᱚ ᱱᱤᱛᱚᱜ ᱡᱟᱦᱟᱸ ᱱᱚᱣᱟ ᱵᱷᱤᱰᱤᱭᱳ ᱟᱹᱜᱩ ᱠᱮᱫ, ᱟᱨ ᱱᱚᱣᱟ ᱵᱷᱤᱰᱤᱭᱳ ᱠᱮ ᱢᱟᱫᱽᱫᱷᱚᱢ ᱛᱮ ᱟᱵᱚ ᱵᱚᱱ ᱵᱟᱰᱟᱭ ᱠᱟᱱᱟ, ᱡᱟᱦᱟᱸ ᱫᱚ ᱱᱤᱛᱚᱜ ᱫᱚ ᱨᱟᱡᱩ ᱥᱚᱨᱮᱱ ᱥᱮ ᱨᱟᱡᱩ ᱫᱟ ᱦᱚᱸ ᱱᱤᱛᱚᱜ ᱟᱭᱟᱜ ᱥᱴᱩᱰᱤᱭᱳ ᱵᱮᱱᱟᱣ ᱠᱮᱫᱟ᱾ ᱛᱚ ᱨᱟᱡᱩ ᱥᱚᱨᱮᱱ ᱱᱤᱭᱟᱹ ᱜᱮ ᱢᱮᱱᱮᱫ ᱠᱟᱱᱟᱭ, ᱡᱟᱦᱟᱸ ᱫᱚ ᱱᱚᱣᱟ ᱟᱯᱮ ᱠᱚ ᱞᱟᱹᱜᱤᱫ ᱢᱤᱫᱴᱮᱡ ᱥᱴᱩᱰᱤᱭᱳᱧ ᱠᱷᱩᱞᱟᱹᱣ ᱠᱮᱫᱟ, ᱦᱳᱢ ᱥᱴᱩᱰᱤᱭᱳ᱾ ᱟᱨ ᱱᱚᱣᱟ ᱥᱴᱩᱰᱤᱭᱳ ᱨᱮ ᱡᱟᱦᱟᱸᱭ ᱱᱟᱣᱟ ᱥᱤᱝᱜᱟᱨ ᱥᱮ ᱢᱟᱨᱮ ᱥᱤᱝᱜᱟᱨ, ᱟᱯᱮ ᱠᱚ ᱦᱤᱡᱩᱜ ᱛᱟᱵᱚᱱ ᱯᱮ ᱟᱨ ᱱᱚᱣᱟ ᱥᱴᱩᱰᱤᱭᱳ ᱠᱷᱚᱡ ᱢᱚᱡᱽ ᱢᱚᱡᱽ ᱥᱮᱨᱮᱧ ᱵᱚᱱ ᱵᱮᱱᱟᱣᱟ ᱟᱨ ᱦᱚᱲ ᱥᱮ ᱢᱮᱛᱟᱜ ᱢᱮ ᱫᱤᱥᱚᱢ ᱦᱚᱲ ᱠᱚᱵᱚᱱ ᱟᱸᱡᱚᱢ ᱦᱚᱪᱚ ᱠᱚᱣᱟ ᱟᱵᱚᱣᱟᱜ ᱥᱮᱨᱮᱧ, ᱡᱟᱦᱟᱸ ᱫᱚ ᱟᱵᱚᱣᱟᱜ ᱥᱮᱨᱮᱧ, ᱡᱟᱦᱟᱸ ᱫᱚ ᱫᱚᱝ ᱥᱮᱨᱮᱧ, ᱞᱟᱜᱽᱬᱮ ᱥᱮᱨᱮᱧ, ᱥᱚᱨᱦᱟᱭ ᱥᱮᱨᱮᱧ ᱥᱮ ᱫᱟᱸᱥᱟᱭ ᱥᱮᱨᱮᱧ, ᱱᱚᱝᱠᱟᱱᱟᱜ ᱢᱚᱡᱽ ᱢᱚᱡᱽ ᱥᱮᱨᱮᱧ ᱵᱚᱱ ᱵᱮᱱᱟᱣᱟ ᱟᱨ ᱦᱚᱲ ᱵᱚᱱ ᱮᱱᱴᱟᱨᱴᱮᱱᱢᱮᱱᱴ ᱠᱚᱣᱟ ᱥᱮ ᱦᱚᱲ ᱵᱚᱱ ᱠᱩᱥᱤ ᱦᱚᱪᱚ ᱠᱚᱣᱟ, ᱦᱚᱲ ᱵᱚᱱ ᱨᱟᱹᱥᱠᱟᱹ ᱦᱚᱪᱚ ᱠᱚᱣᱟ ᱟᱵᱚᱣᱟᱜ ᱥᱮᱨᱮᱧ ᱛᱮ᱾ ᱛᱚ ᱜᱟᱛᱮ ᱠᱚ, ᱡᱚᱛᱚ ᱦᱚᱲ ᱯᱟᱥᱮᱡ ᱵᱚᱱ ᱵᱩᱡᱷᱟᱹᱣ ᱠᱮᱫᱟ, ᱡᱟᱦᱟᱸ ᱫᱚ ᱨᱟᱡᱩ ᱫᱟᱣᱟᱜ ᱥᱴᱩᱰᱤᱭᱳ ᱦᱚᱸ ᱱᱤᱛᱚᱜ ᱫᱚ ᱳᱯᱮᱱ ᱮᱱ ᱛᱟᱭᱟ ᱥᱮ ᱨᱟᱡᱩ ᱫᱟᱣᱟᱜ ᱥᱴᱩᱰᱤᱭᱳ ᱦᱚᱸᱭ ᱵᱮᱱᱟᱣ ᱠᱮᱫᱟ᱾ ᱛᱚ ᱛᱤᱱᱟᱹᱜ ᱫᱚ ᱡᱟᱦᱟᱱᱟᱜ ᱥᱮᱨᱮᱧ ᱥᱤᱝᱜᱟᱨᱤᱭᱟᱹ ᱠᱚ ᱢᱮᱱᱟᱜ ᱯᱮ ᱠᱷᱟᱱ, ᱛᱚ ᱱᱤᱦᱟᱹᱛ ᱢᱤᱫ ᱫᱷᱟᱣ ᱨᱟᱡᱩ ᱫᱟᱣᱟᱜ ᱥᱴᱩᱰᱤᱭᱳ ᱨᱮ ᱦᱮᱡ ᱠᱟᱛᱮ ᱥᱮᱨᱮᱧ ᱞᱮᱜᱟᱭ ᱛᱟᱵᱚᱱ ᱯᱮ ᱟᱨ ᱜᱟᱱᱟ ᱨᱮᱠᱚᱨᱰᱤᱝ ᱞᱮᱜᱟᱭ ᱛᱟᱵᱚᱱ ᱯᱮ᱾